ᱵᱟᱹᱧ ᱟᱹᱪᱩᱨ ᱦᱚᱪᱚᱣᱟᱭ ᱠᱟᱱᱟ᱾ ᱤᱧᱤᱧ ᱢᱚᱱᱮᱭᱟ, ᱱᱚᱣᱟ ᱢᱚᱱᱮ ᱨᱮᱫᱚ ᱱᱚᱣᱟ ᱦᱤᱫᱤᱡ ᱛᱟᱦᱮᱸ ᱞᱮᱱ ᱛᱤᱧᱟᱹ, ᱡᱩᱫᱤᱧ ᱟᱹᱪᱩᱨ ᱦᱚᱪᱚᱣᱟᱫᱮᱭᱟ, ᱛᱟᱦᱚᱞᱮ ᱯᱟᱥᱮ ᱡᱚᱦᱟᱨᱮ ᱜᱮᱨᱮᱧ, ᱥᱮ ᱞᱟᱹᱰᱨᱤ ᱨᱮ ᱜᱮᱨᱮᱧᱟ, ᱥᱮ ᱠᱷᱟᱢᱪᱟᱣᱤᱧᱟᱭ ᱢᱮᱫ ᱠᱚ, ᱪᱤᱠᱟᱹᱭᱤᱧᱟᱭ᱾ ᱩᱱᱤ ᱦᱚᱸ ᱛᱚ ᱵᱟᱧᱪᱟᱜ ᱨᱮᱱᱟᱜ ᱮ ᱪᱮᱥᱴᱟᱭᱟ᱾ ᱡᱟᱦᱟᱸᱭ ᱠᱟᱱ ᱜᱮ ᱢᱤᱫᱴᱮᱱ ᱚᱵᱡᱮᱠᱴ ᱠᱟᱱᱟ, ᱢᱤᱫᱴᱮᱱ ᱢᱟᱹᱱᱢᱤ ᱪᱮᱫ ᱮᱢ ᱪᱤᱠᱟᱹᱭᱮᱭᱟ? ᱧᱤᱫᱟᱹᱢ ᱦᱮᱡ ᱠᱟᱱᱟ, ᱱᱚᱣᱟ ᱱᱚᱜᱼᱚᱭ ᱱᱚᱰᱮ ᱜᱟᱹᱰᱭᱟᱹ ᱨᱮ ᱱᱚᱝᱠᱟ ᱵᱟᱲᱟᱭ ᱠᱟᱱᱟᱢ, ᱚᱠᱚᱭ ᱪᱚᱠᱚ ᱧᱟᱢ ᱠᱤᱧᱟ ᱟᱨ ᱠᱩᱴᱟᱹᱢ ᱜᱚᱡ ᱠᱤᱧᱟ ᱠᱚ᱾ ᱢᱮᱱᱫᱟ, ᱚᱱᱟ ᱠᱚ ᱠᱟᱛᱷᱟ ᱛᱮᱦᱮᱧᱤᱧ ᱩᱭᱦᱟᱹᱨᱟ ᱥᱮ ᱫᱟᱫᱟ, ᱟᱹᱰᱤ ᱵᱚᱛᱚᱨᱤᱧ ᱵᱩᱡᱷᱟᱹᱣᱟ ᱥᱟᱹᱨᱤᱜᱮ᱾ ᱚᱱᱟ ᱛᱟᱭᱚᱢ ᱡᱟᱦᱟᱸ ᱤᱧᱤᱧ ᱠᱟᱹᱢᱤ ᱠᱮᱫ ᱛᱟᱞᱟᱝᱟ, ᱚᱱᱟ ᱫᱚ ᱦᱩᱭᱩᱜ ᱠᱟᱱᱟ ᱰᱟᱹᱱ ᱟᱸᱫᱷᱟ ᱯᱟᱹᱛᱭᱟᱹᱣ ᱤᱫᱤ ᱠᱟᱛᱮ ᱡᱟᱦᱟᱸ ᱤᱧᱟᱹᱜ ᱯᱩᱭᱞᱩ ᱠᱟᱹᱢᱤ᱾ ᱱᱚᱣᱟ ᱫᱚ ᱟᱥᱟᱱᱥᱳᱞ ᱥᱮᱫ ᱨᱮᱜᱮ ᱠᱟᱹᱢᱤ ᱦᱩᱭ ᱞᱮᱱᱟ᱾ ᱟᱨ ᱚᱸᱰᱮ ᱢᱤᱫ ᱟᱵᱚ ᱛᱤᱨᱞᱟᱹ ᱦᱚᱯᱚᱱ, ᱛᱟᱭᱚᱢ ᱫᱟᱨᱟᱢ ᱵᱟᱲᱟᱭᱮᱱᱟ ᱚᱱᱟ ᱫᱚ ᱨᱚᱯᱚᱲ ᱵᱟᱲᱟ ᱠᱟᱛᱮ, ᱢᱮᱱᱠᱷᱟᱱ ᱢᱟᱲᱟᱝ ᱨᱮᱫᱚ ᱰᱟᱹᱱ ᱢᱮᱱ ᱛᱮᱜᱮ ᱵᱟᱲᱟᱭᱚᱜ ᱠᱟᱱ ᱛᱟᱦᱮᱱᱟ᱾ ᱚᱸᱰᱮ ᱠᱷᱚᱱ ᱠᱷᱚᱵᱚᱨ ᱦᱮᱡ ᱮᱱᱟ ᱤᱧ ᱴᱷᱮᱱ ᱡᱮ ᱢᱤᱫ ᱚᱸᱰᱮ ᱜᱟᱹᱰᱭᱟᱹ ᱢᱮᱱᱟᱜᱼᱟ, ᱚᱱᱟ ᱜᱟᱹᱰᱭᱟᱹ ᱨᱮ ᱰᱟᱹᱱᱮ ᱩᱰᱩᱠᱚᱜ ᱠᱟᱱ ᱜᱮᱭᱟ, ᱦᱤᱡᱩᱜ ᱟᱭ᱾ ᱟᱨ ᱚᱱᱟ ᱠᱚᱨᱮ ᱠᱚ ᱧᱮᱞ ᱵᱟᱲᱟ ᱠᱟᱫᱮ ᱜᱮᱭᱟ, ᱡᱟᱦᱟᱸᱭ ᱠᱚ ᱧᱤᱫᱟᱹ ᱵᱮᱲᱟ ᱜᱟᱹᱰᱭᱟᱹ ᱠᱚ ᱪᱟᱞᱟᱣ ᱵᱟᱲᱟ ᱟᱠᱟᱱᱟ ᱥᱮᱠᱚ ᱯᱟᱨᱚᱢ ᱦᱤᱡᱩᱜᱼᱟ, ᱚᱱᱟ ᱫᱷᱟᱨᱮ ᱛᱮᱜᱮ ᱜᱟᱹᱰᱭᱟᱹ ᱨᱮᱱᱟᱜ ᱡᱟᱦᱟᱸ ᱯᱤᱸᱰᱷᱟᱹ ᱢᱮᱱᱟᱜᱼᱟ, ᱚᱱᱟ ᱯᱤᱸᱰᱷᱟᱹ ᱛᱮᱜᱮ ᱰᱟᱦᱟᱨ ᱢᱮᱱᱟᱜᱼᱟ, ᱩᱱ ᱨᱮᱜᱮ ᱠᱚ ᱧᱮᱞ ᱵᱟᱲᱟ ᱟᱠᱟᱫᱮᱭᱟ᱾ ᱮᱱᱠᱷᱟᱱ ᱤᱧ ᱴᱷᱮᱱ ᱴᱷᱟᱢ ᱴᱷᱟᱢ ᱠᱷᱚᱵᱚᱨ ᱦᱮᱡ ᱞᱮᱱᱟ ᱡᱮ ᱚᱸᱰᱮ ᱩᱰᱩᱠᱚᱜ ᱠᱟᱱᱟᱭ, ᱢᱮᱱᱟᱭᱟ᱾ ᱮᱱᱠᱷᱟᱱ ᱤᱧ ᱟᱹᱰᱤ ᱟᱹᱰᱤ ᱨᱟᱹᱥᱠᱟᱹᱧ ᱵᱩᱡᱷᱟᱹᱣ ᱠᱮᱫ ᱢᱤᱫ ᱥᱮᱫ, ᱟᱨ ᱢᱤᱫ ᱥᱮᱫ ᱫᱚ ᱠᱟᱹᱴᱤᱡ ᱵᱚᱛᱚᱨ ᱫᱚ ᱛᱟᱦᱮᱸ ᱞᱮᱱ ᱜᱮᱭᱟ᱾ ᱡᱮ ᱱᱚᱣᱟ ᱵᱚᱛᱚᱨ ᱛᱟᱦᱮᱸ ᱞᱮᱱᱟ, ᱡᱟᱦᱟᱸᱭ ᱵᱟᱝ ᱡᱟᱦᱟᱸᱭ ᱢᱤᱫᱴᱮᱱ ᱢᱟ ᱦᱟᱸᱜ ᱡᱤᱵᱽᱼᱡᱤᱭᱟᱹᱞᱤ ᱠᱟᱱ ᱜᱮᱭᱟᱭ ᱥᱮ ᱢᱟᱹᱱᱢᱤ ᱠᱟᱱ ᱜᱮᱭᱟᱭ, ᱡᱟᱦᱟᱸᱭ ᱜᱮᱠᱚ ᱧᱮᱞ ᱠᱟᱫᱮ, ᱡᱟᱦᱟᱱᱟᱜ ᱢᱤᱫᱴᱮᱱ ᱚᱵᱡᱮᱠᱴ ᱠᱚ ᱧᱮᱞ ᱠᱟᱜᱼᱟ, ᱮᱱᱠᱷᱟᱱ ᱤᱧ ᱥᱟᱶᱛᱮ ᱦᱚᱭᱛᱳ ᱡᱟᱦᱟᱱᱟᱜ ᱫᱩᱨᱜᱷᱚᱴᱚᱱᱟ ᱦᱩᱭ ᱫᱟᱲᱮᱭᱟᱜᱼᱟ᱾ ᱛᱚ ᱱᱚᱣᱟ ᱢᱤᱫᱴᱮᱱ ᱵᱚᱛᱚᱨ ᱛᱟᱦᱮᱸ ᱞᱮᱱ ᱜᱮᱭᱟ᱾ ᱮᱱᱠᱷᱟᱱ ᱧᱤᱫᱟᱹ ᱵᱮᱲᱟ ᱩᱱᱤ ᱦᱤᱡᱩᱜ ᱠᱟᱱᱟᱭ ᱟᱨ ᱚᱱᱟ ᱯᱩᱠᱷᱨᱤ ᱨᱮ ᱫᱚᱱᱮᱜᱼᱟᱭ᱾ ᱫᱚᱱ ᱠᱟᱛᱮᱱ ᱩᱱᱤ ᱜᱚᱴᱟ ᱯᱟᱭᱨᱟᱜ ᱮ ᱫᱷᱩᱨᱟᱹᱜ ᱠᱟᱱᱟ, ᱦᱟᱱᱟ ᱯᱚᱜᱟᱲ, ᱱᱚᱣᱟ ᱯᱚᱜᱟᱲ, ᱦᱟᱱᱟ ᱰᱷᱤᱯ, ᱱᱚᱣᱟ ᱰᱷᱤᱯ, ᱢᱟᱱᱮ ᱮᱠᱞᱟ ᱛᱮ ᱩᱱᱤ ᱪᱤᱠᱟᱹ ᱟᱠᱟᱫᱼᱟᱭ, ᱜᱚᱴᱟ ᱜᱟᱹᱰᱭᱟᱹ ᱜᱟᱵᱟ ᱪᱟᱵᱟ ᱟᱠᱟᱫᱼᱟᱭ ᱟᱡ ᱮᱠᱞᱟ ᱧᱤᱫᱟᱹ᱾ ᱟᱱᱩᱢᱟᱱᱤᱠ ᱜᱷᱟᱹᱲᱤ ᱢᱟ ᱵᱟᱝ ᱧᱮᱞ ᱵᱟᱲᱟ ᱦᱩᱭ ᱞᱮᱱᱟ, ᱢᱮᱱᱠᱷᱟᱱ ᱟᱱᱩᱢᱟᱱᱤᱠ ᱩᱱᱤ 11:30, 12 ᱵᱟᱡᱮ ᱜᱟᱱ ᱞᱮᱠᱟᱛᱮ ᱩᱱᱤ ᱦᱮᱡ ᱟᱠᱟᱱᱟᱭ᱾ ᱟᱨ ᱢᱤᱫᱴᱮᱡ ᱚᱱᱟ ᱯᱩᱨᱩᱵ ᱱᱟᱠᱷᱟ, ᱚᱱᱟ ᱜᱟᱹᱰᱭᱟᱹ ᱨᱮᱱᱟᱜ ᱯᱩᱨᱩᱵ ᱱᱟᱠᱷᱟ ᱥᱮᱫ ᱨᱮ ᱵᱟᱹᱭᱦᱟᱹᱲ, ᱚᱱᱟ ᱰᱷᱤᱯ ᱨᱮ, ᱢᱟᱱᱮ ᱯᱚᱜᱟᱲ ᱨᱮ, ᱜᱟᱹᱰᱭᱟᱹ ᱯᱚᱜᱟᱲ ᱨᱮ ᱚᱸᱰᱮ ᱢᱤᱫᱴᱮᱡ ᱥᱟᱲᱦᱟ ᱫᱟᱨᱮ ᱛᱟᱦᱮᱸ ᱞᱮᱱᱟ, ᱡᱟᱦᱟᱸ ᱫᱚ ᱵᱟᱲᱟᱭ ᱜᱮᱭᱟᱵᱚ ᱥᱟᱲᱦᱟ ᱫᱟᱨᱮ ᱫᱚ ᱠᱟᱹᱴᱤᱡ ᱡᱷᱩᱯᱡᱷᱟᱲ ᱛᱟᱦᱮᱱᱟ, ᱯᱩᱨᱟᱹ ᱥᱟᱠᱟᱢ ᱟᱜ ᱫᱟᱨᱮ ᱠᱟᱱᱟ᱾ ᱛᱚ ᱮᱠᱟᱞ ᱚᱸᱰᱮ ᱱᱚᱝᱠᱟᱧ ᱫᱩᱲᱩᱵ ᱟᱠᱟᱱ ᱛᱟᱞᱟᱝᱟ ᱟᱨᱤᱧ ᱠᱚᱭᱚᱜ ᱟᱠᱟᱫᱮᱭᱟ, ᱵᱩᱡᱽ ᱫᱟᱢ ᱥᱮ, ᱱᱤᱝᱠᱟᱹ᱾ ᱦᱮᱸ, ᱤᱧ ᱧᱮᱞᱮᱜᱼᱟ ᱚᱵᱡᱮᱠᱴ ᱢᱤᱫᱴᱮᱡ ᱦᱮᱡ ᱮᱱᱟ, ᱚᱱᱟ ᱥᱟᱶᱛᱮ ᱡᱟᱦᱟᱸ ᱯᱩᱭᱞᱩᱧ ᱟᱹᱭᱠᱟᱹᱣ ᱠᱮᱫᱟ, ᱚᱱᱟ ᱫᱚ ᱦᱩᱭᱩᱜ ᱠᱟᱱᱟ ᱫᱷᱩᱯ ᱫᱷᱩᱲᱟᱹᱣ ᱥᱚ, ᱵᱩᱡᱷᱟᱹᱣᱮᱭᱟ, ᱡᱟᱦᱟᱸ ᱫᱚ ᱟᱡ ᱱᱚᱰᱮ ᱵᱚᱦᱚᱜ ᱨᱮ ᱚᱱᱟ ᱴᱚᱠᱱᱟᱜ ᱨᱮ, ᱦᱟᱥᱟ ᱴᱚᱠᱱᱟᱜ ᱨᱮ ᱫᱤᱯᱤᱞ ᱟᱠᱟᱫᱼᱟᱭ ᱟᱝᱜᱽᱨᱟ, ᱟᱨ ᱟᱭᱟᱜ ᱜᱚᱪᱷᱟ ᱨᱮ ᱢᱮᱱᱟᱜ ᱟᱠᱟᱫ ᱛᱟᱭᱟ ᱵᱚᱞᱮ ᱚᱱᱟ ᱫᱷᱩᱯ ᱫᱷᱩᱲᱟᱹ, ᱚᱱᱟ ᱱᱚᱝᱠᱟ ᱟᱨᱮᱡ, ᱱᱚᱝᱠᱟ ᱤᱨᱪᱤᱭᱮᱫᱼᱟᱭ ᱚᱱᱟᱨᱮ, ᱟᱨ ᱡᱩᱞᱩᱜ ᱠᱟᱱᱟ, ᱫᱷᱩᱯ ᱠᱚᱨᱮ ᱡᱩᱞᱩᱜ ᱠᱟᱱᱟ, ᱟᱨ ᱯᱩᱨᱟᱹ ᱢᱚᱦᱟᱠᱟ ᱥᱚᱜ ᱠᱟᱱᱟ᱾ ᱚᱱᱟ ᱫᱚ ᱛᱟᱭᱚᱢ ᱫᱟᱨᱟᱢ ᱵᱟᱲᱟᱭᱮᱱᱟ᱾ ᱛᱚ ᱡᱟᱦᱟᱸ ᱛᱤᱨᱮ ᱥᱚ ᱤᱧ ᱴᱷᱮᱱ ᱦᱮᱡ ᱮᱱᱟ ᱢᱩ ᱨᱮ, ᱛᱚ ᱤᱧ ᱱᱚᱝᱠᱟᱧ ᱠᱚᱭᱚᱜ ᱵᱟᱲᱟᱭᱮᱫᱟ, ᱤᱧ ᱢᱮᱱᱫᱟ, ᱥᱚ ᱡᱚᱠᱷᱚᱱ ᱧᱟᱢ ᱟᱠᱟᱱᱟ, ᱛᱚ ᱡᱟᱦᱟᱸᱭ ᱡᱟᱦᱟᱸ ᱠᱚ ᱞᱟᱹᱭᱮᱫ ᱛᱟᱦᱮᱱᱟ, ᱩᱱᱤ ᱢᱟᱭ ᱦᱤᱡᱩᱜ ᱠᱟᱱᱟᱭ᱾ ᱮᱱᱠᱷᱟᱱᱤᱧ ᱢᱮᱱᱫᱟ, ᱛᱟᱦᱚᱞᱮ ᱪᱮᱫ ᱞᱮᱠᱟ ᱪᱤᱠᱟᱹ ᱦᱩᱭᱩᱜᱼᱟ ᱟᱨ ᱪᱮᱫ ᱞᱮᱠᱟᱧ ᱪᱤᱠᱟᱹᱭᱟ? ᱪᱮᱫᱟᱜ ᱥᱮ ᱯᱩᱭᱞᱩ ᱤᱧᱟᱹᱜ ᱚᱱᱟ ᱢᱤᱥᱚᱱ ᱥᱮ ᱚᱯᱟᱨᱮᱥᱚᱱ ᱛᱟᱦᱮᱸ ᱞᱮᱱᱟ, ᱵᱩᱡᱷᱟᱹᱣ ᱠᱟᱢ᱾ ᱮᱱᱠᱷᱟᱱ ᱥᱟᱹᱨᱤᱜᱮ ᱢᱤᱫ ᱱᱮᱠᱷᱟ ᱫᱚ ᱱᱚᱣᱟ ᱵᱩᱡᱷᱟᱹᱜ ᱠᱟᱱᱟ ᱡᱮ ᱤᱧ ᱥᱟᱶᱛᱮ ᱯᱟᱥᱮᱡ ᱪᱤᱠᱟᱹᱧᱟᱭ, ᱜᱮᱨᱮᱧᱟᱭ, ᱦᱟᱹᱢᱵᱩᱲᱤᱧᱟᱭ ᱥᱮ ᱨᱟᱪᱟᱜᱤᱧᱟᱭ, ᱪᱤᱠᱟᱹᱧᱟᱭ᱾ ᱛᱚ ᱱᱚᱣᱟ ᱢᱤᱫᱴᱮᱱ ᱵᱚᱛᱚᱨ ᱫᱚ ᱛᱟᱦᱮᱸ ᱞᱮᱱ ᱜᱮᱭᱟ᱾ ᱟᱫᱚ ᱚᱸᱰᱮᱧ ᱱᱚᱝᱠᱟᱧ ᱠᱚᱭᱚᱜ ᱟᱠᱟᱫᱮᱭᱟ, ᱩᱱᱤ ᱦᱮᱡ ᱱᱟᱭ᱾ ᱚᱱᱟ ᱡᱟᱥᱴ ᱟᱹᱞᱤᱧ ᱡᱟᱦᱟᱸ ᱰᱤᱯᱷᱟᱨᱮᱱᱥ ᱨᱮ ᱟᱡ ᱚᱱᱟ ᱟᱭᱟᱜ ᱡᱟᱦᱟᱸ ᱛᱤᱱᱟᱹᱜ ᱚᱱᱟ ᱥᱟᱯᱟᱵ ᱠᱚ ᱛᱟᱦᱮᱸ ᱞᱮᱱ ᱛᱟᱭᱟ, ᱞᱟᱹᱭ ᱫᱚ ᱚᱱᱟ ᱥᱮᱸᱜᱮᱞ ᱴᱚᱠᱱᱟ, ᱟᱭᱟᱜ ᱦᱚᱲᱢᱚ ᱨᱮᱱᱟᱜ ᱠᱤᱪᱨᱤᱡ ᱠᱷᱟᱹᱰᱩᱣᱟᱹ, ᱠᱷᱩᱵ ᱡᱳᱨ ᱠᱷᱟᱱ 10 ᱯᱷᱤᱴ ᱜᱟᱱ ᱞᱤᱧ ᱟᱨᱟᱜ ᱯᱷᱟᱨᱟᱠᱚᱜᱼᱟ᱾ ᱴᱷᱤᱠ ᱤᱧ ᱯᱚᱥᱪᱤᱢ ᱱᱟᱠᱷᱟ, ᱯᱩᱨᱩᱵ ᱱᱟᱠᱷᱟ ᱨᱮᱱᱟᱜ ᱚᱱᱟ ᱥᱟᱲᱦᱟ ᱫᱟᱨᱮ ᱡᱟᱦᱟᱸ ᱴᱷᱮᱡ ᱢᱮᱱᱟᱜᱼᱟ, ᱟᱨ ᱚᱸᱰᱮ ᱠᱷᱚᱱ 10 ᱯᱷᱩᱴ ᱜᱟᱱ ᱜᱮ ᱦᱩᱭᱩᱜᱼᱟ, ᱡᱮ ᱚᱸᱰᱮ ᱢᱤᱫᱴᱮᱱ ᱰᱚᱠᱟ ᱫᱟᱨᱮ ᱛᱟᱦᱮᱸ ᱞᱮᱱᱟ, ᱚᱱᱟ ᱰᱚᱠᱟ ᱫᱟᱨᱮ ᱴᱷᱮᱱ ᱜᱮ ᱚᱱᱟ ᱠᱚ ᱡᱤᱱᱤᱥ ᱫᱚᱦᱚ ᱠᱟᱛᱮ ᱩᱱᱤ ᱫᱟᱜ ᱨᱮ ᱫᱚᱱ ᱜᱚᱫ ᱮᱭᱟᱭ᱾ ᱛᱚ ᱤᱧ ᱢᱟ ᱱᱚᱝᱠᱟ ᱧᱮᱞ ᱛᱮᱜᱮ ᱢᱤᱱᱟᱹᱧᱟ ᱟᱨ ᱤᱧ ᱩᱭᱦᱟᱹᱨ ᱛᱮᱜᱮ ᱢᱤᱱᱟᱹᱧᱟ ᱡᱮ ᱫᱟᱜ ᱨᱮᱫᱚ ᱪᱤᱠᱟᱹᱧ ᱥᱟᱵᱮᱭᱟ, ᱫᱟᱜ ᱨᱮᱢᱟ ᱥᱚᱢᱵᱷᱚᱵ ᱵᱟᱝ ᱠᱟᱱᱟ᱾ ᱤᱧ ᱧᱮᱞᱮᱭᱟ, ᱤᱧ ᱥᱟᱵᱤᱧ ᱪᱟᱞᱟᱜᱼᱟ ᱯᱟᱥᱮ ᱫᱟᱹᱲ ᱛᱟᱵ, ᱮᱱᱠᱷᱟᱱ ᱪᱮᱫ ᱦᱩᱭᱩᱜᱼᱟ ᱡᱮ ᱩᱱᱤ ᱡᱚᱠᱷᱚᱱ ᱱᱚᱰᱮ ᱞᱟᱲᱟ ᱠᱟᱛᱮ ᱫᱚᱦᱚ ᱦᱚᱴᱚ ᱠᱟᱜᱼᱟᱭ, ᱛᱚ ᱱᱚᱰᱮ ᱢᱟ ᱦᱤᱡᱩᱜ ᱦᱩᱭ ᱞᱟᱜᱟᱣᱟᱭ ᱜᱮᱭᱟ, ᱦᱤᱡᱩᱜ ᱦᱩᱭᱩᱜ ᱛᱟᱭ ᱜᱮᱭᱟ᱾ ᱮᱱᱠᱷᱟᱱ ᱚᱱᱟ ᱛᱟᱲᱟᱜ ᱨᱮ ᱤᱧ ᱢᱤᱱᱟᱹᱧᱟ, ᱢᱮᱱᱠᱷᱟᱱ ᱩᱱᱤ ᱨᱟᱠᱟᱵ ᱜᱮ ᱵᱟᱭ ᱨᱟᱠᱟᱵ ᱠᱟᱱᱟ᱾ ᱵᱩᱡᱽ ᱫᱟᱢ ᱥᱚᱧᱡᱚᱭ ᱵᱟᱹᱵᱩ, ᱜᱚᱴᱟ ᱧᱤᱫᱟᱹ ᱦᱟᱱᱟ ᱱᱟᱠᱷᱟ, ᱱᱚᱣᱟ ᱱᱟᱠᱷᱟ, ᱚᱱᱟ ᱱᱟᱠᱷᱟ, ᱱᱚᱣᱟ ᱱᱟᱠᱷᱟ, ᱟᱨ ᱱᱚᱰᱮ ᱚᱱᱟ ᱴᱚᱠᱱᱟ ᱡᱟᱦᱟᱸ ᱨᱮ ᱫᱚᱦᱚ ᱦᱚᱴᱚ ᱠᱟᱜ ᱟᱭ, ᱵᱩᱡᱽ ᱫᱟᱢ, ᱟᱨ ᱯᱩᱨᱟᱹ ᱥᱚ ᱠᱟᱱᱟ ᱫᱷᱩᱲᱟᱹ᱾ ᱫᱚᱢᱮ ᱜᱟᱢᱠᱟ ᱪᱟᱵᱟᱣ ᱠᱟᱱᱟ ᱜᱚᱴᱟ ᱜᱟᱹᱰᱭᱟᱹ᱾ ᱩᱱᱤ ᱢᱮᱱᱟᱭᱟ ᱟᱨ ᱤᱧ ᱢᱤᱱᱟᱹᱧᱟ, ᱟᱨ ᱚᱠᱚᱭ ᱦᱚᱸ ᱵᱟᱹᱱᱩᱜ ᱠᱚᱣᱟ ᱟᱥᱯᱟᱥ ᱪᱤᱞᱤ ᱦᱚᱸ᱾ ᱟᱹᱰᱤ ᱢᱩᱥᱠᱤᱞ ᱟᱠᱟᱱᱟᱹᱧ᱾ ᱤᱱᱟᱹ ᱛᱟᱭᱚᱢ ᱵᱷᱳᱨ ᱵᱷᱳᱨ ᱥᱮ ᱚᱱᱟ ᱟᱥᱟᱱᱥᱳᱞ ᱵᱟᱡᱟᱨ ᱨᱮ ᱢᱤᱫ ᱢᱩᱥᱞᱟᱹ ᱟᱛᱳ ᱥᱮ ᱢᱚᱥᱡᱤᱫ ᱠᱷᱚᱱᱟᱜ ᱢᱤᱫᱴᱮᱱ ᱡᱟᱦᱟᱸ ᱟᱡᱟᱱ ᱵᱚ ᱞᱟᱹᱭᱟ, ᱟᱡᱟᱱ ᱠᱚ ᱞᱟᱹᱭᱟ, ᱚᱱᱟ ᱟᱡᱟᱱ ᱤᱧ ᱟᱸᱡᱚᱢ ᱠᱮᱜᱼᱟ, ᱞᱩᱛᱩᱨ ᱨᱮ ᱛᱟᱠᱮᱨ ᱟᱹᱫᱤᱧᱟ᱾ ᱵᱷᱳᱨ ᱵᱷᱳᱨ ᱥᱮ ᱟᱱᱩᱢᱟᱱᱤᱠ ᱯᱟᱥᱮᱡ ᱪᱚ 4 ᱵᱟᱡᱮ ᱥᱮᱫ ᱜᱮᱠᱚ ᱟᱡᱟᱱ ᱵᱟᱲᱟᱭᱟᱠᱚ, 4, 4:30 ᱡᱟᱜᱮ ᱚᱱᱠᱟ ᱢᱩᱫᱽ ᱨᱮᱜᱮ᱾ ᱛᱚ ᱚᱸᱰᱮᱧ ᱵᱩᱡᱷᱟᱹᱣᱮᱫ ᱱᱤᱛᱚᱜ ᱫᱚ ᱥᱮᱛᱟᱜᱚᱜ ᱠᱟᱱᱟ, ᱮᱱᱠᱷᱟᱱ ᱱᱤᱛᱚᱜ ᱢᱟ ᱦᱤᱡᱩᱜ ᱜᱮᱭᱟᱭ᱾ ᱛᱚ ᱦᱮᱸ, ᱛᱚ ᱚᱸᱰᱮ ᱪᱮᱫ ᱪᱤᱠᱟᱹᱭᱮᱱᱟ, ᱩᱱ ᱚᱠᱛᱚ ᱨᱮ ᱩᱱᱤ ᱧᱮᱞᱮ ᱠᱟᱹᱱᱟᱹᱧ ᱚᱱᱛᱮ ᱠᱷᱚᱱ ᱨᱟᱴᱟᱯᱟᱴᱟ ᱮᱠᱵᱟᱨᱮ ᱩᱱᱤ ᱨᱟᱠᱟᱵ ᱦᱤᱡᱩᱜ ᱠᱟᱱᱟᱭ᱾ ᱟᱨ ᱩᱱᱟᱹᱜ ᱨᱟᱵᱟᱝ ᱵᱩᱡᱷᱟᱹᱣ ᱢᱮ, ᱨᱟᱵᱟᱝ ᱧᱩᱨ ᱟᱠᱟᱱᱟ, ᱚᱱᱮ ᱜᱮ ᱨᱟᱵᱟᱝ ᱮᱛᱚᱦᱚᱵ ᱟᱠᱟᱱᱟ᱾ ᱩᱱᱟᱹᱜ ᱨᱟᱵᱟᱝ ᱨᱮᱦᱚᱸ, ᱩᱱᱟᱹᱜ ᱨᱟᱵᱟᱝ ᱨᱮ ᱟᱵᱚ ᱦᱚᱲ ᱢᱤᱫ ᱜᱷᱟᱹᱲᱤ ᱠᱟᱴᱟ ᱠᱚ ᱟᱹᱨᱩᱵ ᱵᱟᱲᱟ ᱥᱮ ᱰᱟᱹᱵᱽᱨᱟᱹ ᱵᱟᱲᱟ ᱛᱤᱱᱟᱹᱜ ᱮᱴᱠᱮᱴᱚᱬᱮ, ᱟᱨ ᱩᱱᱤ ᱵᱩᱡᱷᱟᱹᱣ ᱢᱮ 12 ᱵᱟᱡᱮ ᱠᱷᱚᱱᱟᱜ ᱵᱷᱳᱨ 4 ᱵᱟᱡᱮ, ᱟᱱᱩᱢᱟᱱᱤᱠ 4:30 ᱵᱟᱡᱮ ᱡᱟᱜᱮ ᱠᱟᱱᱟ, ᱚᱱᱟ ᱚᱠᱛᱚ ᱨᱮ ᱩᱱᱤ ᱰᱟᱹᱵᱽᱨᱟᱹᱜ ᱠᱟᱱᱟᱭ ᱥᱮ ᱯᱟᱭᱨᱟᱜ ᱠᱟᱱᱟᱭ ᱚᱱᱟ ᱜᱟᱹᱰᱭᱟᱹ ᱨᱮ᱾ ᱛᱚ ᱦᱟᱦᱟᱲᱟᱜ ᱢᱟ ᱦᱟᱦᱟᱲᱟᱜ ᱜᱮ ᱵᱩᱡᱷᱟᱹᱣ ᱮᱱᱟ᱾ ᱮᱱᱠᱷᱟᱱ ᱩᱱᱤ ᱡᱟᱦᱟᱸ ᱛᱤᱨᱮ ᱨᱟᱠᱟᱵ ᱦᱮᱡ ᱮᱱᱟ ᱚᱸᱰᱮ, ᱮᱱᱠᱷᱟᱱ ᱤᱧ ᱦᱚᱸ ᱱᱚᱰᱮᱧ ᱛᱟᱲᱟᱜ ᱟᱠᱟᱱᱟ, ᱢᱮᱱᱫᱟᱹᱧ ᱱᱤᱛᱚᱜ ᱫᱚ ᱥᱟᱵᱮ ᱦᱩᱭᱩᱜᱼᱟ᱾ ᱜᱷᱟᱱᱮᱧ ᱢᱮᱱᱫᱟ ᱦᱟᱹᱴ, ᱵᱟᱝ ᱥᱟᱵᱮ ᱦᱩᱭᱩᱜᱼᱟ, ᱵᱟᱹᱜᱤ ᱦᱟᱛᱟᱲ ᱛᱚ, ᱫᱮᱞᱟ ᱛᱚ ᱟᱨᱦᱚᱸ ᱮᱴᱟᱜ ᱫᱤᱱ ᱧᱮᱞᱮ ᱦᱩᱭᱩᱜᱼᱟ᱾ ᱜᱷᱟᱱᱮᱧ ᱢᱮᱱᱫᱟ ᱡᱩᱫᱤ ᱱᱤᱛᱚᱜ ᱵᱟᱹᱧ ᱥᱟᱵᱮᱭᱟ, ᱮᱱᱠᱷᱟᱱ ᱤᱧᱟᱹᱜ ᱢᱚᱱᱮ ᱨᱮ ᱱᱚᱣᱟ ᱢᱟ ᱛᱟᱦᱮᱸᱭᱮᱱᱟ, ᱪᱤᱞᱤ ᱠᱟᱱᱟᱭ ᱵᱟᱝ ᱠᱟᱱᱟᱭ, ᱥᱟᱹᱨᱤ ᱠᱟᱱᱟ ᱱᱟᱥᱮ ᱠᱟᱱᱟ, ᱱᱚᱣᱟ ᱢᱟ ᱤᱧᱟᱹᱜ ᱢᱚᱱᱮ ᱵᱟᱝ ᱠᱞᱤᱭᱟᱨ ᱞᱮᱱᱟ᱾ ᱠᱷᱟᱹᱞᱤᱧ ᱧᱮᱞ ᱠᱮᱜᱼᱟ ᱟᱛᱨᱟ ᱨᱮ, ᱢᱩᱪᱟᱹᱫ ᱢᱟ ᱵᱟᱝ ᱧᱮᱞ ᱵᱤᱰᱟᱹᱣ ᱵᱟᱝ ᱦᱩᱭ ᱞᱮᱱᱟ, ᱟᱨᱤᱧ ᱫᱟᱹᱲ ᱛᱟᱵᱟ, ᱮᱱᱠᱷᱟᱱ ᱪᱤᱠᱟᱹ ᱞᱮᱠᱟᱨᱮ ᱦᱩᱭᱩᱜᱼᱟ? ᱛᱚ ᱯᱩᱭᱞᱩ ᱡᱟᱦᱟᱸ ᱠᱟᱹᱢᱤ ᱛᱟᱦᱮᱸ ᱞᱮᱱᱟ, ᱩᱱᱤ ᱦᱤᱡᱩᱜ ᱠᱟᱱᱟᱭ, ᱵᱟᱸᱫᱮᱜ ᱠᱟᱱᱟᱭ, ᱟᱨ ᱚᱱᱟ ᱴᱚᱠᱱᱟᱜ ᱡᱚᱠᱷᱚᱱ ᱱᱚᱣᱟ ᱵᱚᱦᱚᱜ ᱨᱮ ᱛᱚᱞ ᱟᱹᱪᱩᱨᱚᱜ ᱠᱟᱱᱟᱭ, ᱩᱱ ᱚᱠᱛᱚ ᱨᱤᱧ ᱵᱩᱡᱷᱟᱹᱣ ᱠᱮᱜᱼᱟ ᱱᱚᱣᱟ ᱪᱷᱟᱲᱟ ᱟᱨ ᱮᱴᱟᱜ ᱢᱚᱠᱟ ᱵᱟᱝ ᱧᱟᱢᱚᱜᱼᱟ, ᱚᱠᱟ ᱚᱠᱛᱚ ᱵᱟᱝ ᱧᱟᱢᱚᱜᱼᱟ᱾ ᱛᱚ ᱪᱟᱞᱟᱣ ᱠᱟᱛᱮ ᱛᱟᱭᱚᱢ ᱥᱮᱫ ᱠᱷᱚᱡ ᱮᱠᱵᱟᱨᱮ ᱦᱟᱹᱨᱩᱵ, ᱛᱟᱭᱚᱢ ᱥᱮᱫ ᱠᱷᱚᱡ ᱦᱟᱹᱨᱩᱵ ᱨᱟᱴᱯᱟᱴ, ᱩᱱᱤ ᱦᱚᱸ ᱯᱩᱨᱟᱹ ᱡᱷᱟᱠᱟᱡᱷᱟᱹᱠᱤ ᱮᱦᱚᱵ ᱮᱱᱟ, ᱵᱩᱡᱽ ᱫᱟᱢ ᱥᱮ? ᱟᱨ ᱤᱧ ᱢᱟ ᱵᱟᱹᱧ ᱟᱹᱪᱩᱨ ᱦᱚᱪᱚᱣᱟᱭ ᱠᱟᱱᱟ᱾ ᱤᱧᱤᱧ ᱢᱚᱱᱮᱭᱟ ᱱᱚᱣᱟ ᱢᱚᱱᱮ ᱨᱮᱫᱚ ᱱᱚᱣᱟ ᱦᱤᱫᱤᱡ ᱛᱟᱦᱮᱸ ᱞᱮᱱ ᱛᱤᱧᱟᱹ, ᱡᱩᱫᱤᱧ ᱟᱹᱪᱩᱨ ᱦᱚᱪᱚᱣᱟᱫᱮᱭᱟ, ᱛᱟᱦᱞᱮ ᱯᱟᱥᱮ ᱡᱚᱦᱟᱨᱮ ᱜᱮᱨᱮᱧ ᱥᱮ ᱞᱟᱹᱰᱨᱤ ᱨᱮ ᱜᱮᱨᱮᱧᱟ ᱥᱮ ᱠᱷᱟᱢᱪᱟᱣᱤᱧᱟᱭ, ᱢᱮᱫ ᱠᱚ ᱪᱤᱠᱟᱹᱧᱟᱭ, ᱩᱱᱤ ᱦᱚᱸᱛᱚ ᱵᱟᱧᱪᱟᱜ ᱨᱮᱱᱟᱜ ᱪᱮᱥᱴᱟᱭᱟ᱾ ᱡᱟᱦᱟᱸᱭ ᱠᱟᱱ ᱜᱮ, ᱢᱤᱫᱴᱮᱱ ᱚᱵᱡᱮᱠᱴ ᱠᱟᱱᱟ, ᱢᱤᱫᱴᱮᱱ ᱢᱟᱹᱱᱢᱤ ᱠᱟᱱᱟᱭ ᱥᱮ ᱡᱤᱵᱽᱡᱤᱭᱟᱹᱞᱤ ᱡᱟᱦᱟᱸᱭ ᱜᱮ ᱠᱟᱱᱟᱭ, ᱩᱱᱤ ᱢᱟ ᱵᱟᱧᱪᱟᱜ ᱨᱮᱱᱟᱜ ᱪᱮᱥᱴᱟᱭ ᱜᱮᱭᱟᱭ᱾ ᱤᱧ ᱫᱚ ᱵᱟᱫ ᱨᱮ ᱚᱱᱟ ᱵᱩᱡᱷᱟᱹᱣ ᱤᱫᱟᱹᱧ ᱡᱮ ᱤᱧ ᱛᱟᱹᱨᱩᱵ ᱥᱟᱵ ᱞᱮᱠᱟ ᱡᱟᱭᱜᱟ ᱨᱤᱧ ᱪᱟᱞᱟᱣ ᱟᱠᱟᱱ ᱛᱟᱞᱟᱝᱟ, ᱵᱩᱡᱷᱟᱹᱣ ᱢᱮ᱾ ᱩᱱᱤ ᱤᱫᱤ ᱠᱟᱛᱮ ᱤᱧᱟᱹᱜ ᱪᱮᱫ ᱦᱚᱸ ᱵᱟᱲᱟᱭ ᱵᱟᱹᱱᱩᱜ ᱟᱱᱟ, ᱟᱨ ᱩᱱᱤ ᱥᱟᱥᱟᱵ ᱮᱢ ᱪᱟᱞᱟᱣ ᱟᱠᱟᱱᱟ, ᱛᱟᱹᱨᱩᱵ ᱥᱟᱥᱟᱵ ᱞᱮᱠᱟᱱ ᱠᱟᱛᱷᱟ ᱠᱟᱱᱟ᱾ ᱛᱚ ᱡᱟᱠ, ᱚᱱᱟ ᱠᱚᱫᱚ ᱵᱟᱝ ᱦᱩᱭ ᱫᱟᱲᱮᱭᱟᱫᱟ᱾ ᱤᱧ ᱥᱟᱵ ᱟᱠᱟᱫᱮᱭᱟ ᱛᱟᱭᱚᱢ ᱨᱮ, ᱩᱱ ᱨᱮᱜᱮᱧ ᱛᱟᱭᱚᱢ ᱠᱷᱚᱱᱟᱜ ᱥᱟᱵ ᱠᱟᱛᱮ ᱤᱧ ᱵᱩᱡᱷᱟᱹᱣ ᱠᱮᱫᱮᱭᱟ ᱡᱮ ᱱᱩᱭ ᱫᱚ ᱛᱤᱨᱞᱟᱹ ᱦᱚᱯᱚᱱ ᱠᱟᱱᱟᱭ᱾ ᱛᱚ ᱛᱤᱨᱞᱟᱹ ᱦᱚᱯᱚᱱ ᱠᱟᱱᱟᱭ, ᱟᱨᱤᱧ ᱱᱚᱝᱠᱟᱧ ᱟᱹᱪᱩᱨ ᱠᱮᱫᱮ ᱛᱮᱧ ᱚᱛ ᱨᱮ ᱧᱩᱨ ᱤᱭᱟᱹᱭᱮᱱᱟᱭ, ᱧᱩᱨ ᱮᱱᱟᱭ ᱛᱟᱵᱮᱨ ᱥᱮᱫ, ᱱᱚᱝᱠᱟ ᱛᱮᱜᱮ ᱛᱟᱵᱮᱨ ᱛᱮᱜᱮ ᱤᱭᱟᱹ ᱠᱮᱫᱮᱭᱟ᱾ ᱟᱨ ᱩᱱᱤ ᱪᱮᱛᱟᱱ ᱨᱮ ᱞᱟᱹᱭ ᱫᱚ ᱟᱭᱟᱜ ᱫᱮᱭᱟ ᱥᱮᱫ ᱨᱮ ᱤᱧᱟᱹᱜ ᱜᱩᱱᱴᱷᱤ ᱚᱸᱰᱮ ᱱᱚᱝᱠᱟᱛᱮ ᱤᱧ ᱯᱮᱥᱟᱨ ᱤᱧ ᱮᱢᱟᱣᱟᱫᱮ ᱛᱮ, ᱟᱫᱚ ᱩᱱᱤ ᱜᱚᱜᱚᱭᱮᱫ ᱛᱟᱦᱮᱱᱟᱭ, ᱮᱠᱵᱟᱨᱮ ᱟᱥᱟᱵᱷᱟᱵᱤᱠ ᱠᱟᱹᱣᱢᱟᱹᱣᱮᱫ ᱛᱟᱦᱮᱱᱟᱭ, ᱟᱨ ᱩᱸ ᱟᱜ ᱠᱟᱱ ᱛᱟᱦᱮᱱᱟᱭ ᱟᱹᱰᱤ ᱡᱳᱨ, ᱠᱟᱹᱣᱢᱟᱹᱣ ᱞᱮᱠᱟ ᱮᱠᱵᱟᱨᱮ᱾ ᱟᱨ ᱩᱱᱤ ᱦᱚᱸ ᱵᱚᱛᱚᱨ ᱟᱠᱟᱱᱟᱭ, ᱵᱩᱡᱷᱟᱹᱣ ᱧᱟᱢ ᱠᱮᱜᱼᱟᱹᱧ᱾ ᱟᱨ ᱡᱟᱹᱥᱛᱤ ᱵᱚᱛᱚᱨ ᱫᱚ ᱤᱧ, ᱩᱱᱤ ᱛᱤᱱᱟᱹᱜ ᱵᱚᱛᱚᱨ ᱟᱠᱟᱱᱟ ᱚᱱᱟ ᱢᱟ ᱦᱮᱸ ᱜᱮ, ᱢᱮᱱᱠᱷᱟᱱ ᱡᱟᱹᱥᱛᱤ ᱫᱚ ᱤᱧ ᱵᱚᱛᱚᱨ ᱟᱠᱟᱱᱟ ᱡᱮ ᱡᱟᱦᱟᱸ ᱞᱮᱠᱟ ᱠᱷᱟᱢᱪᱟᱣ ᱤᱢᱟᱹᱧᱟᱭ, ᱪᱤᱠᱟᱹᱭᱤᱧᱟᱭ᱾ ᱤᱱᱟᱹ ᱵᱟᱲᱟᱭ ᱛᱮᱜᱮ 10-15 ᱢᱤᱱᱤᱴ, 20 ᱢᱤᱱᱤᱴ ᱜᱟᱱ ᱪᱟᱹᱞᱩᱜ ᱠᱟᱱᱟ᱾ ᱤᱱᱟᱹ ᱛᱟᱭᱚᱢ ᱢᱤᱫᱴᱮᱱ ᱠᱟᱛᱷᱟ ᱣᱟᱨᱰ ᱮ ᱨᱚᱲ ᱠᱮᱜᱼᱟ ᱥᱟᱱᱛᱟᱲ ᱛᱮ, ᱚᱱᱟ ᱫᱚ ᱦᱩᱭᱩᱜ ᱠᱟᱱᱟ ᱟᱲᱟᱜ ᱠᱟᱹᱧ ᱢᱮ᱾ ᱤᱱᱟᱹ ᱛᱟᱭᱚᱢ ᱤᱧ ᱵᱩᱡᱷᱟᱹᱣ ᱮᱜᱼᱟ, ᱵᱟᱝ, ᱡᱟ ᱥᱟᱱᱛᱟᱲ ᱛᱮ ᱨᱚᱲ ᱠᱟᱜᱼᱟᱭ ᱢᱟᱱᱮ ᱵᱟᱭ ᱪᱤᱠᱟᱹᱭᱤᱧᱟ ᱟᱫᱚ ᱱᱤᱛᱚᱜ ᱫᱚ᱾ ᱡᱟᱦᱟᱸ ᱜᱮ ᱦᱩᱭᱩᱜᱼᱟ, ᱟᱫᱚ ᱩᱱᱤ ᱫᱚ ᱵᱟᱭ ᱪᱤᱠᱟᱹᱭᱤᱧᱟ᱾ ᱤᱱᱟᱹ ᱛᱟᱭᱚᱢ ᱢᱮᱱᱫᱟᱹᱧ, ᱟᱲᱟᱜ ᱠᱟᱹᱢᱟᱹᱧ, ᱪᱮᱫ ᱮᱢ ᱪᱤᱠᱟᱹᱭᱮᱜᱼᱟ? ᱧᱤᱫᱟᱹᱢ ᱦᱮᱡ ᱠᱟᱱᱟ, ᱱᱚᱣᱟ ᱱᱚᱜᱼᱚᱭ ᱱᱚᱰᱮ ᱜᱟᱹᱰᱭᱟᱹ ᱨᱮ ᱱᱚᱝᱠᱟ ᱵᱟᱲᱟᱭ ᱠᱟᱱᱟᱢ, ᱦᱮᱸ? ᱪᱮᱫ ᱵᱮᱯᱟᱨ? ᱪᱮᱫ ᱠᱟᱱᱟ? ᱞᱟᱹᱭ ᱢᱮ, ᱚᱠᱚᱭ ᱠᱟᱱᱟᱢ? ᱱᱚᱣᱟ ᱠᱚ ᱡᱚᱛᱚ ᱠᱩᱞᱤ ᱦᱩᱭᱱᱟ᱾ ᱮᱱᱠᱷᱟᱱ ᱤᱱᱟᱹ ᱵᱟᱲᱟᱭ ᱛᱮᱜᱮ ᱩᱱᱤ ᱞᱟᱹᱭᱟ ᱡᱮ, ᱵᱟᱝ, ᱱᱚᱰᱮ ᱫᱚ ᱵᱟᱝ, ᱥᱮᱛᱟᱜᱚᱜ ᱠᱟᱱᱟ, ᱱᱤᱛᱚᱜ ᱫᱚ ᱦᱚᱲ ᱠᱚ ᱦᱤᱡᱩᱜᱼᱟ᱾ ᱛᱚ ᱚᱸᱰᱮ ᱵᱟᱹᱭᱦᱟᱹᱲ ᱛᱟᱵ ᱠᱟᱛᱮ ᱢᱤᱫᱴᱮᱱ ᱢᱟᱨᱮ ᱡᱟᱦᱮᱨ ᱛᱟᱦᱮᱸ ᱞᱮᱱᱟ᱾ ᱛᱚ ᱚᱸᱰᱮ ᱡᱟᱦᱮᱨ ᱨᱮᱜᱮ ᱥᱟᱨᱡᱚᱢ ᱫᱟᱨᱮ ᱛᱟᱞᱟᱨᱮ ᱟᱨ ᱵᱮᱲᱦᱟᱭ ᱛᱮ ᱠᱷᱟᱴᱚ ᱠᱷᱟᱴᱚ ᱠᱷᱤᱡᱩᱨ ᱫᱟᱨᱮ ᱠᱚ ᱛᱟᱦᱮᱸ ᱞᱮᱱᱟ᱾ ᱚᱸᱰᱮ ᱤᱫᱤ ᱠᱤᱫᱤᱧᱟ᱾ ᱵᱟᱹᱭᱦᱟᱹᱲ ᱛᱟᱵ ᱠᱟᱛᱮ ᱢᱤᱫᱴᱮᱱ ᱜᱟᱰᱟ ᱢᱮᱱᱟᱜᱼᱟ, ᱜᱟᱰᱟ ᱛᱟᱵ ᱦᱩᱭᱩᱜᱼᱟ, ᱦᱩᱰᱤᱧ ᱦᱩᱰᱤᱧ ᱜᱟᱰᱟ᱾ ᱤᱱᱟᱹ ᱛᱟᱭᱚᱢ ᱚᱱᱟ ᱛᱟᱦᱮᱸ ᱞᱮᱱᱟ ᱢᱟᱨᱮ ᱢᱤᱫ ᱡᱟᱦᱮᱨ ᱜᱮ ᱞᱮᱠᱟ ᱜᱮ ᱧᱮᱞᱚᱜᱚᱜ ᱠᱟᱱᱟ᱾ ᱛᱚ ᱚᱸᱰᱮ ᱤᱫᱤ ᱠᱤᱫᱤᱧᱟ, ᱚᱸᱰᱮ ᱤᱫᱤ ᱠᱟᱛᱮ ᱡᱚᱛᱚ ᱩᱱᱤ ᱥᱟᱶᱛᱮ ᱞᱟᱹᱭ ᱜᱟᱱᱚᱜᱼᱟ ᱢᱤᱫ ᱞᱮᱠᱟ ᱠᱟᱣᱩᱱᱥᱤᱞᱤᱝ ᱠᱤᱫᱤᱧ, ᱨᱚᱯᱚᱲ ᱦᱩᱭᱱᱟ ᱩᱱᱤ ᱥᱟᱶᱛᱮ᱾ ᱟᱨ ᱡᱟᱦᱟᱸ ᱤᱧᱤᱧ ᱵᱩᱡᱷᱟᱹᱣ ᱠᱮᱜᱼᱟ ᱩᱱᱤ ᱥᱟᱶᱛᱮ ᱨᱚᱯᱚᱲ ᱠᱟᱛᱮ ᱡᱮ ᱩᱱᱤ ᱰᱤᱥᱚᱨᱰᱟᱨ, ᱯᱮᱱᱤᱠ ᱮᱴᱮᱠ ᱥᱮ ᱰᱤᱥᱚᱨᱰᱟᱨ ᱥᱟᱭᱠᱳᱞᱚᱡᱤ ᱱᱚᱝᱠᱟᱱᱟᱜ ᱯᱨᱚᱵᱞᱮᱢ ᱩᱱᱤ ᱢᱮᱱᱟᱭᱟ᱾ ᱛᱚ ᱩᱱ ᱠᱷᱚᱱ ᱤᱱᱟᱹ ᱛᱟᱭᱚᱢ ᱩᱱᱤ ᱥᱟᱶᱛᱮ ᱨᱚᱯᱚᱲ ᱦᱩᱭᱱᱟ, ᱮᱱᱠᱷᱟᱱ ᱫᱚᱦᱲᱟ ᱧᱟᱯᱟᱢᱚᱜ ᱨᱮᱱᱟᱜ ᱠᱟᱛᱷᱟ ᱦᱚᱸ ᱞᱟᱹᱭ ᱦᱩᱭᱱᱟ ᱡᱮ ᱟᱨᱦᱚᱸ ᱫᱚᱦᱲᱟ ᱛᱤᱨᱮ ᱧᱟᱯᱟᱢ ᱦᱩᱭᱩᱜᱼᱟ᱾ ᱛᱚ ᱩᱱᱤ ᱞᱟᱹᱭ ᱠᱮᱜᱼᱟᱭ, ᱩᱱᱤᱧ ᱵᱚᱛᱚᱨ ᱦᱚᱪᱚ ᱠᱮᱫᱮᱭᱟ ᱠᱟᱹᱴᱤᱡ, ᱢᱮᱛᱟᱭ ᱠᱟᱹᱱᱟᱹᱧ ᱡᱩᱫᱤ ᱟᱢ ᱵᱟᱢ ᱧᱟᱯᱟᱢᱟ ᱫᱚᱦᱲᱟ, ᱮᱱᱠᱷᱟᱱ ᱡᱟᱦᱟᱸ ᱨᱮᱜᱮ ᱱᱚᱝᱠᱟᱧ ᱧᱟᱢ ᱢᱮᱭᱟ ᱛᱚ ᱤᱧ ᱛᱚᱞ ᱠᱟᱛᱮ ᱥᱤᱧ ᱢᱟᱨᱥᱟᱞ ᱤᱧ ᱟᱥᱮᱱ ᱢᱮᱭᱟ᱾ ᱛᱚ ᱱᱚᱝᱠᱟ ᱠᱚ ᱢᱮᱱ ᱵᱟᱲᱟ ᱠᱟᱛᱮᱱ ᱪᱚᱞᱚ ᱩᱱᱤ ᱠᱟᱛᱷᱟᱭ ᱮᱢ ᱮᱱᱟᱭ ᱡᱮ ᱜᱟᱯᱟ ᱟᱹᱭᱩᱵ ᱛᱚᱨᱟ ᱱᱚᱰᱮ ᱜᱮ 7 ᱵᱟᱡᱮ᱾ ᱮᱱᱠᱷᱟᱱ ᱤᱧ ᱡᱟᱦᱟᱸ ᱡᱟᱭᱜᱟ ᱨᱮ ᱠᱷᱚᱱᱟᱜ ᱚᱱᱟ ᱢᱩᱵᱷᱢᱮᱱᱴ ᱠᱟᱹᱢᱤ ᱦᱩᱭ ᱞᱮᱱᱟ, ᱯᱮᱲᱟ ᱚᱲᱟᱜ ᱠᱷᱚᱱᱟᱜ, ᱥᱟᱹᱜᱟᱹᱭ ᱨᱮ ᱢᱟᱢᱤ ᱢᱟᱢᱟ ᱛᱟᱠᱚ ᱠᱚ ᱦᱩᱭᱩᱜᱼᱟ᱾ ᱛᱚ ᱚᱸᱰᱮ ᱠᱷᱚᱱᱟᱜ ᱜᱮ ᱚᱱᱟ ᱢᱩᱵᱷᱢᱮᱱᱴ ᱦᱩᱭ ᱞᱮᱱᱟ, ᱯᱩᱭᱞᱩ ᱢᱩᱵᱷᱢᱮᱱᱴ᱾ ᱫᱚᱥᱟᱨ ᱦᱤᱞᱳᱜ ᱚᱸᱰᱮ ᱜᱮ ᱡᱟ ᱟᱨ ᱠᱚᱠᱚ ᱛᱟᱦᱮᱸ ᱞᱮᱱᱟ, ᱜᱟᱛᱮ ᱩᱢᱮᱨ ᱨᱮᱱ ᱢᱟᱢᱟ ᱛᱟᱠᱚ, ᱩᱱᱠᱩ ᱠᱚᱧ ᱢᱮᱛᱟᱜ ᱠᱚᱣᱟ ᱡᱮ ᱱᱚᱝᱠᱟ ᱱᱚᱝᱠᱟ ᱵᱮᱯᱟᱨ, ᱜᱚᱲᱚᱣᱟᱹᱧ ᱯᱮ ᱠᱟᱹᱴᱤᱡ, ᱪᱟᱞᱟᱜ ᱦᱩᱭᱩᱜᱼᱟ᱾ ᱟᱫᱚ ᱩᱱᱠᱩ ᱵᱟᱠᱚ ᱨᱮᱵᱮᱱ ᱞᱮᱱᱟ᱾ ᱵᱟᱠᱚ ᱨᱮᱵᱮᱱ ᱞᱮᱱᱟ, ᱛᱚ ᱮᱠᱞᱟ ᱜᱮ ᱪᱟᱞᱟᱣ ᱦᱩᱭᱱᱟ᱾ ᱮᱠᱞᱟ ᱪᱟᱞᱟᱣ ᱠᱟᱛᱮ ᱟᱨᱦᱚᱸ ᱧᱟᱯᱟᱢ, ᱮᱱᱦᱤᱞᱳᱜ ᱫᱚ ᱪᱚᱞᱚ ᱱᱚᱨᱢᱟᱞ ᱜᱤᱧ ᱧᱮᱞ ᱠᱮᱫᱮᱭᱟ, ᱵᱮᱥ ᱢᱚᱡᱽ ᱜᱮ, ᱯᱷᱤᱴ ᱯᱷᱟᱴ, ᱟᱹᱰᱤ ᱢᱚᱡᱽ, ᱟᱨ ᱩᱢᱮᱨ ᱠᱚᱦᱚᱸ ᱠᱚᱢ ᱜᱮ ᱛᱟᱦᱮᱸ ᱞᱮᱱ ᱛᱟᱭᱟ᱾ ᱛᱚ ᱯᱷᱤᱴ ᱯᱷᱟᱴ ᱢᱚᱡᱽ ᱜᱮ, ᱱᱚᱨᱢᱟᱞ ᱜᱤᱧ ᱵᱩᱡᱷᱟᱹᱣ ᱠᱮᱫᱮᱭᱟ᱾ ᱟᱨ ᱩᱱᱤ ᱥᱟᱶᱛᱮ ᱨᱚᱯᱚᱲ ᱦᱩᱭᱱᱟ᱾ ᱩᱱᱤᱧ ᱢᱮᱛᱟ ᱫᱮᱭᱟ, ᱱᱤᱝᱠᱟᱹᱭ ᱢᱮ ᱟᱢ, ᱜᱟᱯᱟ ᱤᱧ ᱢᱤᱫ ᱡᱟᱭᱜᱟᱧ ᱤᱫᱤ ᱢᱮᱭᱟ, ᱛᱚ ᱫᱮᱞᱟ ᱟᱢ ᱚᱸᱰᱮ ᱟᱢᱮᱢ ᱩᱫᱩᱜ ᱞᱮᱱᱠᱷᱟᱱ ᱟᱢᱮᱢ ᱵᱮᱥᱚᱜᱼᱟ᱾ ᱦᱮᱸ, ᱱᱚᱣᱟ ᱫᱚ ᱢᱤᱫ ᱟᱡᱟᱨ ᱠᱟᱱᱟ, ᱱᱚᱝᱠᱟ ᱢᱮᱱ ᱠᱟᱛᱮ ᱩᱱᱤ ᱠᱚᱱᱵᱷᱤᱱᱥ ᱦᱩᱭᱱᱟ᱾ ᱛᱚ ᱛᱤᱱᱨᱮ? ᱜᱟᱯᱟ ᱥᱮᱛᱟᱜ ᱵᱮᱲᱟ 7 ᱵᱟᱡᱟ ᱟᱢ ᱟᱥᱟᱱᱥᱳᱞ ᱵᱟᱥ ᱥᱴᱮᱱᱰ ᱡᱟᱦᱟᱸ ᱞᱮᱠᱟᱛᱮ ᱥᱮᱴᱮᱨ ᱦᱩᱭᱟᱢᱟ᱾ ᱛᱚ ᱩᱱᱤ ᱢᱮᱱᱫᱟ, ᱚᱸᱰᱮ ᱫᱚ ᱵᱟᱹᱧ ᱥᱮᱴᱮᱨ ᱫᱟᱲᱮᱭᱟᱜᱼᱟ, ᱫᱚᱢᱟᱱᱤ ᱢᱮᱱᱛᱮ ᱢᱤᱫᱴᱮᱱ ᱢᱟᱨᱠᱮᱴ ᱢᱮᱱᱟᱜᱼᱟ᱾ ᱛᱚ ᱫᱚᱢᱟᱱᱤ ᱨᱮ ᱚᱸᱰᱮ ᱢᱮᱛᱟᱜᱼᱟ, ᱟᱪᱪᱷᱟ, ᱚᱸᱰᱮ ᱜᱮ ᱥᱮᱴᱮᱨᱚᱜ ᱢᱮ᱾ ᱮᱱᱠᱷᱟᱱ ᱚᱸᱰᱮ ᱫᱷᱟᱹᱨᱤᱡ ᱥᱮᱴᱮᱨ ᱮᱱᱟ ᱠᱳᱱᱳ ᱨᱚᱠᱚᱢ ᱠᱟᱛᱮ, ᱤᱧ ᱦᱚᱸ ᱚᱸᱰᱮᱧ ᱪᱟᱞᱟᱣ ᱠᱟᱱᱟ᱾ ᱤᱧᱟᱹᱜ ᱢᱚᱱᱮ ᱛᱟᱦᱮᱸ ᱞᱮᱱᱟ ᱯᱟᱥᱮᱡ ᱵᱟᱭ ᱦᱤᱡᱩᱜᱼᱟ, ᱢᱮᱱᱠᱷᱟᱱ ᱵᱟᱝ, ᱦᱮᱡ ᱮᱱᱟᱭ᱾ ᱦᱮᱡ ᱠᱟᱛᱮ ᱚᱸᱰᱮ ᱠᱷᱚᱱ ᱟᱥᱟᱱᱥᱳᱞ ᱵᱟᱥ ᱥᱴᱮᱱᱰ, ᱟᱥᱟᱱᱥᱳᱞ ᱵᱟᱥ ᱥᱴᱮᱱᱰ ᱠᱷᱚᱱᱟᱜ ᱰᱟᱭᱨᱮᱠᱴ ᱮᱠᱵᱟᱨᱮ ᱦᱮᱡ ᱦᱩᱭᱱᱟ ᱚᱱᱰᱟᱞ᱾ ᱟᱨ ᱚᱱᱰᱟᱞ ᱨᱮ ᱥᱟᱭᱠᱳᱞᱚᱡᱤᱥᱴ ᱰᱚᱠᱴᱚᱨ ᱠᱤᱝᱥᱩᱠ ᱠᱚᱨᱢᱚᱠᱟᱨ, ᱜᱩᱜᱚᱞ ᱨᱮ ᱥᱟᱨᱪ ᱞᱮᱠᱷᱟᱱ ᱧᱟᱢᱚᱜᱼᱟᱭ᱾ ᱛᱚ ᱩᱱᱤ ᱥᱟᱶᱛᱮ ᱨᱚᱯᱚᱲ ᱦᱩᱭᱱᱟ, ᱩᱱᱤ ᱴᱷᱮᱱᱤᱧ ᱤᱫᱤ ᱠᱮᱫᱮᱭᱟ, ᱠᱟᱣᱩᱱᱥᱮᱞᱤᱝ ᱠᱮᱫᱮᱭᱟ, ᱨᱟᱱ ᱡᱚᱢ ᱦᱚᱪᱚ ᱦᱩᱭᱱᱟ᱾ ᱟᱨ ᱛᱤᱦᱤᱧ ᱩᱱᱤ ᱟᱹᱰᱤ ᱱᱟᱯᱟᱭ ᱢᱮᱱᱟᱭ, ᱱᱚᱨᱢᱟᱞ ᱢᱮᱱᱟᱭᱟ, ᱟᱵᱚ ᱞᱮᱠᱟ ᱱᱚᱨᱢᱟᱞ ᱞᱟᱭᱤᱯᱷ ᱨᱮ᱾ ᱱᱚᱣᱟ ᱤᱧᱟᱹᱜ ᱯᱩᱭᱞᱩ ᱠᱟᱹᱢᱤ ᱛᱟᱦᱮᱸ ᱞᱮᱱᱟ᱾ ᱩᱱ ᱠᱷᱚᱱᱤᱧ ᱵᱩᱡᱷᱟᱹᱣ ᱠᱮᱜᱼᱟ ᱱᱚᱣᱟ ᱠᱚᱫᱚ ᱡᱚᱛᱚ ᱟᱸᱫᱷᱟ ᱯᱟᱹᱛᱭᱟᱹᱣ ᱠᱟᱱᱟ᱾ ᱡᱟᱦᱟᱸᱭ ᱜᱮ ᱟᱵᱚ ᱰᱟᱹᱱ ᱢᱚᱱᱮ ᱛᱮᱵᱚ ᱢᱚᱱᱮᱭᱮᱜᱼᱟ, ᱱᱩᱠᱩ ᱫᱚ ᱰᱟᱹᱱ ᱫᱚ ᱵᱟᱝ ᱠᱟᱱᱟ ᱠᱚ, ᱱᱚᱣᱟ ᱢᱤᱫ ᱦᱟᱛᱟᱝ ᱨᱮᱱᱟᱜ ᱟᱡᱟᱨ ᱠᱟᱱᱟ, ᱞᱟᱹᱭ ᱫᱚ ᱥᱟᱭᱠᱳᱞᱚᱡᱤ ᱯᱨᱚᱵᱞᱮᱢ ᱠᱟᱱ ᱛᱟᱠᱚᱣᱟ᱾ ᱱᱚᱝᱠᱟ ᱰᱟᱹᱱ ᱢᱮᱱ ᱠᱟᱛᱮ ᱱᱚᱝᱠᱟ ᱟᱡᱟᱨ ᱟᱠᱟᱱ ᱦᱚᱲ ᱵᱟᱝᱵᱚ ᱱᱟᱦᱟᱪᱟᱨ ᱠᱚᱢᱟ, ᱵᱟᱝᱵᱚ ᱠᱩᱴᱟᱹᱢ ᱜᱚᱡ ᱠᱚᱢᱟ᱾ ᱡᱩᱫᱤ ᱱᱚᱝᱠᱟᱱᱟᱜ ᱡᱟᱦᱟᱱᱟᱜ ᱚᱥᱟᱵᱷᱟᱵᱤᱠ ᱠᱚ ᱟᱪᱟᱨᱚᱱ ᱮᱫᱟ, ᱦᱚᱭᱛᱳ ᱡᱟᱦᱟᱸᱨᱮ ᱫᱷᱩᱯ ᱫᱷᱩᱲᱟᱹᱣ ᱮᱫᱟᱭ, ᱡᱟᱦᱟᱸᱨᱮ ᱨᱩᱢᱩᱜ ᱠᱟᱱᱟᱭ, ᱥᱮ ᱵᱚᱸᱜᱟ ᱛᱷᱟᱱ ᱨᱮ ᱨᱩᱢᱩᱜ ᱠᱟᱱᱟᱭ, ᱥᱮ ᱧᱤᱫᱟᱹ ᱧᱩᱛ ᱨᱮ ᱡᱟᱦᱟᱸ ᱨᱮᱯᱮ ᱧᱟᱯᱟᱢᱮ ᱠᱟᱱᱟ, ᱛᱚ ᱱᱩᱠᱩ ᱫᱚ ᱥᱟᱭᱠᱳᱞᱚᱡᱤ ᱯᱨᱚᱵᱞᱮᱢ ᱦᱚᱲ ᱜᱮ ᱚᱱᱠᱟᱱ ᱚᱱᱠᱟᱱ ᱡᱟᱭᱜᱟ ᱨᱮᱫᱚ ᱠᱚ ᱪᱟᱞᱟᱣ ᱫᱟᱲᱮᱭᱟᱜᱼᱟ᱾ ᱦᱟᱛᱟᱝ ᱛᱮ ᱡᱟᱦᱟᱸᱭ ᱦᱟᱛᱟᱝ ᱟᱡᱟᱨ ᱢᱮᱱᱟᱜ ᱛᱟᱭᱟ, ᱱᱚᱝᱠᱟᱱ ᱦᱚᱲ ᱜᱮ ᱚᱱᱠᱟᱱᱟᱜ ᱡᱟᱭᱜᱟ ᱨᱮ ᱪᱟᱞᱟᱣ ᱫᱟᱲᱮᱭᱟᱜᱼᱟᱭ, ᱥᱮ ᱦᱟᱛᱟᱝ ᱠᱟᱱ ᱟᱡᱟᱨ ᱦᱚᱲ ᱜᱮ ᱱᱚᱝᱠᱟᱱᱟᱜ ᱚᱥᱟᱵᱷᱟᱵᱤᱠ ᱨᱚᱲ ᱥᱚ ᱟᱸᱡᱚᱢ ᱫᱟᱲᱮᱭᱟᱜᱼᱟ ᱠᱚ, ᱧᱮᱞ ᱫᱟᱲᱮᱭᱟᱜᱼᱟ ᱠᱚ᱾ ᱱᱩᱠᱩ ᱫᱚ ᱥᱟᱭᱠᱳᱞᱚᱡᱤ ᱯᱨᱚᱵᱞᱮᱢ ᱦᱚᱲ ᱠᱟᱱᱟ ᱠᱚ᱾ ᱱᱚᱝᱠᱟᱱ ᱦᱚᱲ ᱠᱚᱫᱚ ᱴᱨᱤᱴᱢᱮᱱᱴ ᱞᱟᱹᱠᱛᱤ ᱠᱟᱱᱟ᱾ ᱩᱱᱠᱩ ᱫᱚ ᱵᱟᱵᱚ ᱱᱟᱦᱟᱪᱟᱨ ᱠᱚᱢᱟ, ᱵᱟᱵᱚ ᱜᱚᱡ ᱠᱚᱢᱟ᱾ ᱥᱚᱧᱡᱚᱭ ᱵᱟᱹᱵᱩ, ᱯᱩᱭᱞᱩ ᱠᱟᱹᱢᱤ᱾ ᱮᱠᱟᱞ, ᱮᱠᱟᱞ᱾ ᱦᱮᱸ, ᱱᱚᱣᱟ ᱫᱚ ᱡᱩᱫᱤ ᱱᱚᱝᱠᱟᱱ ᱥᱟᱫᱷᱟᱨᱚᱱ ᱦᱚᱲ ᱠᱚᱠᱚ ᱛᱟᱦᱮᱸ ᱠᱚᱜᱼᱟ, ᱛᱟᱦᱞᱮ ᱦᱚᱭᱛᱳ ᱰᱟᱹᱱ ᱢᱚᱱᱮ ᱠᱟᱛᱮ ᱜᱮᱠᱚ ᱚᱸᱰᱮ ᱠᱷᱚᱱ ᱠᱚ ᱥᱟᱦᱟᱣ ᱠᱚᱜᱼᱟ᱾ ᱟᱨ ᱚᱱᱟ ᱩᱭᱦᱟᱹᱨ ᱠᱟᱛᱮ ᱠᱚ ᱛᱟᱦᱮᱸ ᱠᱚᱜᱼᱟ ᱡᱮ ᱵᱟᱝᱢᱟ ᱢᱤᱫᱴᱟᱝ ᱱᱚᱝᱠᱟ ᱱᱚᱝᱠᱟ ᱧᱮᱞ ᱠᱮᱫᱟ, ᱟᱨ ᱚᱱᱟ ᱠᱚ ᱥᱟᱨᱟ ᱡᱤᱵᱚᱱ ᱯᱟᱹᱛᱭᱟᱹᱣ ᱨᱮ ᱛᱟᱦᱮᱸ ᱠᱚᱜᱼᱟ ᱡᱮ ᱦᱮᱸ, ᱤᱧ ᱧᱮᱞ ᱠᱟᱫᱤᱧ᱾ ᱟᱨ ᱡᱟᱦᱟᱸᱭ ᱠᱚᱜᱮ ᱯᱮ ᱧᱮᱞᱮᱫ ᱠᱚᱣᱟ, ᱱᱩᱠᱩ ᱫᱚ ᱱᱚᱜᱼᱚ ᱱᱚᱝᱠᱟ ᱜᱮᱯᱮ ᱧᱮᱞᱮᱫ ᱠᱚᱣᱟ᱾ ᱟᱨ ᱡᱟᱦᱟᱸᱭ ᱜᱮ ᱥᱟᱦᱚᱥ ᱠᱟᱛᱮ ᱞᱟᱦᱟᱜ ᱟᱭ, ᱩᱱᱤ ᱜᱮ ᱚᱱᱟ ᱨᱮᱱᱟᱜ ᱠᱟᱨᱚᱱᱮ ᱵᱩᱡᱟ, ᱠᱟᱨᱚᱱᱮ ᱧᱟᱢ ᱫᱟᱲᱮᱭᱟᱜᱼᱟ᱾ ᱛᱤᱦᱤᱧ ᱦᱚᱸ, ᱟᱪᱪᱷᱟ᱾ ᱢᱟᱱᱮ ᱞᱟᱹᱭ ᱜᱟᱱᱚᱜᱼᱟ, 2020 ᱛᱟᱭᱚᱢ ᱢᱤᱫ ᱫᱷᱟᱣ ᱧᱟᱯᱟᱢ ᱦᱩᱭ ᱞᱮᱱᱟ ᱩᱱᱤ ᱥᱟᱶᱛᱮ᱾ ᱟᱫᱚᱭ ᱞᱟᱹᱭᱮᱜᱼᱟ, "ᱫᱟᱫᱟ, ᱟᱢᱟᱜ ᱵᱷᱤᱰᱤᱭᱳ ᱠᱚᱧ ᱧᱮᱞ ᱵᱟᱲᱟᱭᱮᱜᱼᱟ, ᱟᱹᱰᱤ ᱵᱮᱥᱤᱧ ᱵᱩᱡᱷᱟᱹᱣᱮᱜᱼᱟ᱾ ᱛᱚ ᱢᱤᱫᱴᱮᱡ ᱠᱟᱛᱷᱟ ᱜᱮ ᱞᱟᱹᱞᱟᱹᱭ ᱥᱟᱱᱟᱧ ᱠᱟᱱᱟ, ᱫᱟ ᱥᱟᱹᱨᱤ ᱜᱮ ᱵᱚᱸᱜᱟ ᱫᱚ ᱵᱟᱹᱱᱩᱜ ᱠᱚᱣᱟ? ᱟᱨ ᱟᱢ ᱥᱟᱶᱛᱮ ᱯᱟᱥᱮᱡ ᱟᱢ ᱵᱟᱢ ᱨᱤᱠᱟᱹ ᱠᱮᱭᱟ, ᱟᱢ ᱚᱱᱟ ᱜᱟᱹᱰᱭᱟᱹ ᱨᱮ ᱵᱟᱢ ᱥᱮᱴᱮᱨ ᱞᱮᱱᱠᱷᱟᱱ ᱯᱟᱥᱮᱡ ᱪᱚ ᱛᱤᱦᱤᱧ ᱦᱚᱸ ᱛᱤᱱᱟᱹᱜ ᱜᱟᱱ ᱜᱟᱹᱰᱭᱟᱹ ᱨᱮ ᱪᱚ, ᱥᱮ ᱥᱚᱥᱟᱱ ᱜᱷᱟᱴ ᱨᱮ ᱪᱚ, ᱪᱮ ᱵᱤᱨ ᱛᱟᱞᱟ ᱨᱮ ᱥᱮ ᱵᱟᱹᱭᱦᱟᱹᱲ ᱛᱟᱞᱟ ᱨᱮ ᱚᱠᱟ ᱨᱮ ᱪᱚᱧ ᱫᱟᱬᱟ ᱵᱟᱲᱟ ᱠᱮᱭᱟ, ᱚᱠᱟᱴᱟᱜ ᱜᱟᱹᱰᱭᱟᱹ ᱨᱮ ᱪᱚᱧ ᱯᱟᱭᱨᱟ ᱵᱟᱲᱟ ᱠᱚᱜᱼᱟ, ᱚᱠᱚᱭ ᱪᱚᱠᱚ ᱧᱟᱢ ᱠᱤᱧᱟ ᱟᱨ ᱠᱩᱴᱟᱹᱢ ᱜᱚᱡ ᱠᱤᱧᱟ ᱠᱚ᱾" ᱢᱮᱱᱫᱟ, ᱚᱱᱟ ᱠᱚ ᱠᱟᱛᱷᱟ ᱛᱮᱦᱮᱧ ᱩᱭᱦᱟᱹᱨᱟ ᱥᱮ ᱫᱟᱫᱟ, ᱟᱹᱰᱤ ᱵᱚᱛᱚᱨᱤᱧ ᱵᱩᱡᱷᱟᱹᱣᱟ᱾ ᱥᱟᱹᱨᱤᱜᱮ ᱟᱢ ᱪᱤᱠᱟᱹ ᱞᱮᱠᱟᱨᱮ ᱤᱧᱮᱢ ᱥᱟᱵ ᱠᱤᱫᱤᱧᱟ, ᱪᱤᱠᱟᱹ ᱞᱮᱠᱟᱨᱮ ᱱᱚᱣᱟ ᱡᱟᱭᱜᱟ ᱨᱮᱢ ᱟᱹᱜᱩ ᱠᱤᱫᱤᱧ ᱛᱮ ᱛᱮᱦᱮᱧ ᱱᱚᱜᱼᱚᱭ ᱱᱚᱝᱠᱟ ᱱᱤᱛᱚᱜ ᱡᱤᱣᱮᱫ ᱢᱤᱱᱟᱹᱧᱟ, ᱱᱚᱣᱟ ᱫᱷᱟᱹᱨᱛᱤᱧ ᱧᱮᱞ ᱫᱟᱲᱮᱭᱟᱜᱼᱟ᱾ ᱛᱚ ᱫᱟᱫᱟ, ᱥᱟᱹᱨᱤᱜᱮ ᱪᱮᱫ ᱤᱧ ᱞᱟᱹᱭᱟ, ᱢᱟᱱᱮ ᱪᱮᱫ ᱤᱧ ᱢᱮᱱᱟ, ᱫᱚᱥᱟᱨ ᱡᱟᱱᱟᱢᱤᱧ ᱧᱟᱢ ᱠᱮᱫ ᱞᱮᱠᱟᱧ ᱵᱩᱡᱷᱟᱹᱣᱮᱫᱼᱟ᱾ ᱛᱚ ᱩᱱᱤᱧ ᱢᱮᱛᱟᱫᱮ ᱛᱟᱦᱮᱱᱟ ᱡᱮ ᱡᱟᱦᱟᱸ ᱛᱤᱥ ᱚᱱᱠᱟᱱᱟᱜ ᱩᱭᱦᱟᱹᱨ ᱦᱩᱭᱩᱜ ᱠᱷᱟᱱ ᱚᱠᱛᱚ, ᱛᱚ ᱟᱢ ᱥᱴᱨᱤᱢ ᱥᱮ ᱡᱟᱦᱟᱱᱟᱜ ᱤᱱᱴᱟᱨᱵᱷᱤᱭᱩ ᱨᱮ ᱯᱷᱮᱥ ᱨᱤᱵᱷᱤᱞ ᱠᱟᱛᱮ ᱮᱢ ᱦᱮᱡ ᱫᱟᱲᱮᱭᱟᱜᱼᱟ? ᱢᱮᱱᱫᱟ, ᱫᱟᱫᱟ, ᱚᱱᱟ ᱫᱚ ᱦᱟᱸᱜ ᱯᱟᱥᱮ ᱵᱟᱹᱧ ᱜᱟᱱ ᱫᱟᱲᱮᱭᱟᱜᱼᱟ, ᱪᱮᱫᱟᱜ ᱥᱮ ᱤᱧ ᱵᱟᱝ ᱥᱚᱫᱚᱨᱚᱜ ᱥᱟᱱᱟᱧ ᱠᱟᱱᱟ᱾ ᱛᱚᱵᱮ ᱦᱮᱸ, ᱵᱤᱱᱟᱹ ᱯᱷᱮᱥ ᱨᱤᱵᱷᱤᱞ ᱛᱮ ᱤᱧ ᱨᱚᱲ ᱫᱟᱲᱮᱭᱟᱜᱼᱟ, ᱤᱧᱟᱹᱜ ᱠᱟᱛᱷᱟᱧ ᱫᱚᱦᱚᱭᱟ ᱫᱤᱥᱚᱢ ᱦᱚᱲ ᱛᱟᱞᱟᱨᱮ᱾ ᱱᱚᱣᱟ ᱫᱚ ᱢᱚᱱᱮ ᱢᱮᱱᱟᱜ ᱛᱤᱧᱟ, ᱜᱚᱲᱚ ᱟᱢ, ᱱᱤᱱᱟᱹᱜ ᱫᱚᱧ ᱠᱟᱹᱢᱤᱭᱟ ᱟᱢ ᱞᱟᱹᱜᱤᱫ᱾ ᱟᱨ ᱛᱤᱦᱤᱧ ᱚᱱᱟ ᱱᱚᱨᱢᱟᱞ ᱞᱟᱭᱤᱯᱷ ᱢᱮᱱᱛᱮ ᱫᱚ ᱦᱩᱭᱩᱜ ᱠᱟᱱᱟ, ᱱᱤᱛᱚᱜ ᱩᱱᱤ ᱯᱨᱟᱭᱵᱷᱮᱴ ᱥᱮᱠᱴᱟᱨ ᱨᱮ ᱞᱟᱹᱭ ᱫᱚ ᱥᱚᱯᱤᱝ ᱢᱚᱞ ᱨᱮ ᱠᱟᱹᱢᱤ ᱠᱟᱱᱟᱭ᱾ ᱥᱚᱯᱤᱝ ᱢᱚᱞ ᱨᱮ ᱠᱟᱹᱢᱤ ᱠᱟᱱᱟᱭ, ᱡᱚᱵ ᱮ ᱯᱨᱟᱭᱵᱷᱮᱴ ᱥᱮᱠᱴᱟᱨ ᱨᱮ᱾